ᱠᱷᱚᱨᱫᱟ ᱨᱮᱱᱟᱝ ᱥᱴᱮᱥᱚᱱ ᱟᱹᱰᱤ ᱫᱤᱱ ᱯᱚᱨᱮ ᱦᱮᱡ ᱦᱩᱭ ᱟᱠᱟᱱᱟ᱾ ᱟᱹᱰᱤ ᱪᱮᱦᱨᱟ ᱧᱮᱞᱚᱜ ᱠᱟᱱᱟ᱾ ᱱᱟᱣᱟ ᱜᱮ ᱱᱚᱜᱼᱚ ᱱᱚᱝᱠᱟ ᱠᱚ ᱵᱮᱱᱟᱣ ᱠᱮᱜᱼᱟ᱾ ᱢᱟᱨᱮ ᱤᱫᱤᱭᱮᱱᱟ, ᱟᱹᱰᱤ ᱫᱤᱱ ᱯᱚᱨᱮ ᱵᱚᱱ ᱦᱤᱡᱩᱜ ᱠᱟᱱ ᱫᱚ᱾ ᱢᱟᱨᱮ ᱜᱮ ᱧᱮᱞ ᱜᱚᱫ ᱮᱱᱟ᱾ ᱱᱚᱜᱼᱚᱭ ᱱᱚᱝᱠᱟ ᱱᱟᱣᱟ ᱜᱮ ᱵᱮᱱᱟᱣ ᱟᱠᱟᱫ ᱠᱚ᱾ ᱱᱚᱜᱼᱚᱭ ᱟᱹᱰᱤ ᱫᱤᱱ ᱦᱩᱭ ᱜᱚᱫ ᱮᱱ ᱫᱚ, ᱢᱟᱨᱮ ᱢᱟᱨᱮ ᱜᱮ ᱧᱮᱞ ᱜᱚᱫ ᱮᱱᱟ᱾ ᱱᱚᱰᱮ ᱦᱚᱸ ᱵᱟᱢ ᱥᱟᱦᱚᱥᱟ, ᱩᱱᱠᱩ ᱠᱚ ᱛᱤᱸᱜᱩ ᱟᱠᱟᱱᱟ᱾ ᱪᱚᱞᱚ, ᱪᱚᱞᱚ᱾ ᱵᱚᱛᱚᱨ ᱟᱠᱟᱱᱟ ᱠᱚ, ᱥᱟᱵ ᱵᱟᱝ ᱦᱩᱭ ᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱢᱮᱱᱟᱜ ᱟᱠᱟᱫ ᱵᱚᱱᱟ ᱠᱷᱚᱨᱫᱟ ᱨᱮᱱᱟᱝ ᱥᱴᱮᱥᱚᱱ ᱨᱮ᱾ ᱛᱚ ᱥᱮᱛᱟᱜ ᱥᱮᱛᱟᱜ ᱨᱮ ᱦᱮᱡ ᱦᱩᱭᱮᱱᱟ, ᱮᱱᱟᱝ ᱯᱟᱨᱟᱫᱤᱯ ᱠᱷᱚᱱᱟᱜ ᱫᱚ ᱟᱬᱜᱟᱛ ᱨᱮᱵᱚᱱ ᱫᱮᱡ ᱟᱠᱟᱱᱟ᱾ ᱛᱚ ᱱᱚᱰᱮ ᱥᱮᱴᱮᱨᱚᱜ ᱛᱮ ᱫᱚ 10:30 ᱦᱩᱭᱮᱱᱟ᱾ ᱛᱚ ᱱᱤᱛᱚᱜ ᱜᱮ ᱱᱟᱦᱟᱜ ᱥᱮᱴᱮᱨ ᱦᱩᱭᱮᱱᱟ᱾ ᱛᱚ ᱟᱨ ᱮᱠᱞᱟ ᱜᱮ ᱱᱟᱦᱟᱜ ᱛᱟᱵᱚᱱ ᱦᱮᱡ ᱦᱩᱭ ᱟᱠᱟᱱᱟ, ᱥᱟᱨ ᱫᱚ ᱵᱟᱭ ᱦᱮᱡ ᱟᱠᱟᱱᱟ᱾ ᱟᱨ ᱯᱷᱟᱥᱴ ᱴᱟᱭᱤᱢ ᱱᱟᱦᱟᱜ ᱮᱠᱞᱟᱧ ᱦᱤᱡᱩᱜ ᱠᱟᱱᱟ ᱱᱚᱛᱮ ᱠᱚᱴᱚᱠ ᱵᱷᱩᱵᱽᱱᱮᱥᱚᱨ ᱥᱮᱱ ᱴᱨᱮᱱ ᱛᱮ᱾ ᱟᱨ ᱴᱨᱮᱱ ᱛᱮᱦᱚᱸ ᱠᱤ ᱵᱚᱥ ᱛᱮᱦᱚᱸ ᱵᱟᱹᱧ ᱦᱮᱡ ᱵᱟᱲᱟ ᱟᱠᱟᱱᱟ᱾ ᱛᱚ ᱱᱤᱭᱟᱹ ᱫᱷᱟᱣ ᱩᱛᱟᱹᱨ ᱱᱟᱦᱟᱜ 2026 ᱡᱟᱱᱩᱣᱟᱨᱤ ᱢᱩᱪᱟᱹᱫ ᱫᱤᱱ ᱨᱮ ᱦᱮᱡ ᱦᱩᱭᱮᱱᱟ ᱮᱠᱞᱟ ᱜᱮ᱾ ᱛᱚ ᱟᱨ ᱪᱤᱠᱟᱹᱭᱟᱢ, ᱟᱡ ᱵᱟᱭ ᱥᱚᱢᱚᱭ ᱞᱮᱱᱟ, ᱚᱱᱟ ᱠᱷᱟᱹᱛᱤᱨ ᱱᱟᱦᱟᱜ ᱮᱠᱞᱟ ᱜᱮ ᱛᱟᱵᱚᱱ ᱦᱮᱡ ᱦᱩᱭᱮᱱᱟ᱾ ᱟᱨ ᱪᱮᱫ ᱞᱟᱹᱜᱤᱫ ᱱᱟᱦᱟᱜ ᱦᱮᱡ ᱟᱠᱟᱱᱟᱹᱧ, ᱚᱱᱟ ᱫᱚ ᱵᱷᱤᱰᱤᱭᱳ ᱨᱮ᱾ ᱚᱴᱳ ᱜᱟᱹᱰᱤ ᱠᱚ ᱱᱤᱛᱚᱜ ᱟᱹᱜᱩ ᱦᱚᱴᱚ ᱠᱟᱠᱚ ᱠᱟᱱ ᱫᱚᱠᱚ, ᱟᱹᱰᱤ ᱛᱮᱜᱮ ᱥᱟᱰᱮ ᱠᱟᱱᱟ᱾ ᱪᱮᱫ ᱞᱟᱹᱜᱤᱫ ᱱᱟᱦᱟᱜ ᱛᱟᱵᱚᱱ ᱦᱮᱡ ᱦᱩᱭ ᱟᱠᱟᱱᱟ, ᱡᱮ ᱚᱱᱠᱟ ᱪᱮᱫ ᱫᱚᱨᱠᱟᱨ ᱯᱟᱲᱟᱣᱮᱱ ᱛᱮ ᱮᱠᱞᱟ ᱜᱮ ᱦᱮᱡ ᱦᱩᱭᱮᱱᱟ, ᱛᱚ ᱚᱱᱟ ᱫᱚ ᱱᱟᱦᱟᱜ ᱢᱟᱲᱟᱝ ᱥᱮᱫ ᱛᱟᱵᱚᱱ ᱧᱮᱞ ᱯᱩᱨᱟᱹᱣ ᱯᱮ, ᱞᱟᱹᱭ ᱟᱵᱚᱱᱟᱹᱧ᱾ ᱟᱨ ᱱᱤᱛᱚᱝ ᱫᱚ ᱥᱮᱱ ᱞᱮᱱ ᱜᱮᱵᱚᱱ, ᱱᱚᱰᱮ ᱱᱟᱦᱟᱜ ᱡᱷᱤ ᱛᱟᱠᱚ ᱠᱚ ᱛᱟᱦᱮᱱ ᱠᱟᱱᱟ ᱠᱷᱚᱨᱫᱟ ᱨᱮ᱾ ᱢᱟᱲᱟᱝ ᱟᱜ ᱵᱞᱚᱜ ᱠᱚ ᱛᱟᱵᱚᱱ ᱚᱠᱚᱭ ᱠᱚ ᱡᱩᱫᱤ ᱯᱮ ᱧᱮᱞ ᱟᱠᱟᱫ ᱠᱷᱟᱱ ᱯᱮ ᱵᱟᱰᱟᱭ ᱟᱠᱟᱫ ᱜᱮᱭᱟ ᱱᱟᱦᱟᱜ᱾ ᱟᱫᱚ ᱚᱸᱰᱮ ᱜᱮ ᱱᱟᱦᱟᱜ ᱤᱧ ᱦᱤᱡᱩᱜ ᱠᱟᱱᱟ᱾ ᱟᱨ ᱱᱤᱛᱚᱝ ᱫᱚ ᱥᱮᱱ ᱞᱮᱱ ᱜᱮᱵᱚᱱ᱾ ᱟᱨ ᱱᱚᱰᱮᱱᱟᱜ ᱥᱴᱮᱥᱚᱱ ᱨᱮᱱᱟᱝ ᱱᱚᱜᱼᱚ ᱱᱚᱝᱠᱟ ᱠᱤᱪᱷᱤ ᱯᱟᱨᱠ ᱠᱚ ᱵᱮᱱᱟᱣ ᱟᱠᱟᱫᱼᱟ᱾ ᱟᱹᱰᱤ ᱪᱚᱨᱚᱠ ᱧᱮᱞᱚᱜ ᱠᱟᱱᱟ᱾ ᱵᱟᱦᱟ ᱫᱟᱨᱮ᱾ ᱱᱮᱛᱟᱨ ᱫᱤᱱ ᱫᱚ ᱟᱹᱰᱤ ᱪᱮᱦᱨᱟ ᱵᱟᱦᱟ ᱠᱚᱜᱼᱟ᱾ ᱱᱚᱜᱼᱚ ᱱᱚᱝᱠᱟ ᱠᱤᱪᱷᱩ ᱢᱮᱱᱟᱜᱼᱟ᱾ ᱠᱷᱚᱨᱫᱟ ᱨᱳᱰ᱾ ᱛᱚ ᱥᱮᱱ ᱞᱮᱱ ᱜᱮᱵᱚᱱ ᱱᱚᱰᱮ ᱠᱷᱚᱱᱟᱜ ᱱᱟᱦᱟᱜ, ᱟᱹᱰᱤ ᱫᱚ ᱵᱟᱭ ᱥᱟᱺᱜᱤᱧᱟ, ᱥᱩᱨ ᱥᱟᱺᱜᱤᱧ᱾ ᱱᱚᱣᱟ ᱵᱟᱦᱟ ᱞᱮᱠᱟ ᱧᱮᱞᱚᱜ ᱠᱟᱱᱟ ᱫᱟᱨᱮ ᱜᱮ, ᱱᱚᱣᱟ ᱥᱟᱠᱟᱢ ᱱᱚᱛᱮ ᱟᱨ ᱱᱚᱣᱟ ᱦᱚᱸ ᱥᱟᱠᱟᱢ ᱜᱮ ᱵᱟᱦᱟ ᱞᱮᱠᱟ ᱧᱮᱞᱚᱜ ᱠᱟᱱᱟ᱾ ᱥᱮᱴᱮᱨ ᱮᱱᱟ ᱵᱚᱱ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ ᱠᱷᱚᱨᱫᱟ ᱨᱮᱱᱟᱝ ᱨᱮᱞᱣᱮ ᱥᱴᱮᱥᱚᱱ ᱥᱩᱨ ᱨᱮ ᱢᱮᱱᱟᱜᱼᱟ ᱱᱟᱦᱟᱜ ᱱᱚᱣᱟ ᱥᱴᱮᱰᱤᱭᱟᱢ᱾ ᱨᱮᱞᱣᱮ ᱥᱴᱮᱰᱤᱭᱟᱢ ᱥᱮ ᱪᱮᱫ ᱠᱚ ᱞᱟᱹᱭᱟ, ᱤᱧ ᱦᱚᱸ ᱩᱱᱟᱹᱜ, ᱚᱱᱟᱜᱮ ᱯᱟᱞᱮᱱ ᱱᱟᱦᱟᱜ᱾ ᱛᱚ ᱦᱳᱭ, ᱱᱚᱰᱮ ᱱᱚᱜᱼᱚᱭ ᱥᱮᱴᱮᱨ ᱱᱟᱵᱚᱱ ᱟᱨ ᱥᱟᱡᱟᱣ ᱨᱮᱜᱮ ᱢᱮᱱᱟᱜ ᱟᱠᱟᱫ ᱠᱚᱣᱟ ᱱᱚᱜᱼᱚ ᱱᱚᱝᱠᱟ᱾ ᱛᱚ ᱜᱟᱯᱟ ᱱᱟᱦᱟᱜ ᱱᱚᱰᱮ ᱢᱟᱨᱟᱛᱷᱚᱱ ᱢᱮᱱᱟᱜᱼᱟ, ᱜᱟᱯᱟ ᱯᱷᱮᱵᱽᱨᱩᱣᱟᱨᱤ 1 ᱛᱟᱹᱨᱤᱠᱷ᱾ ᱛᱚ ᱚᱱᱟ ᱞᱟᱹᱜᱤᱫ ᱜᱮ ᱱᱟᱦᱟᱜ ᱵᱚᱱ ᱦᱮᱡ ᱥᱮᱴᱮᱨ ᱟᱠᱟᱱᱟ ᱛᱮᱦᱮᱧ ᱨᱮ᱾ ᱜᱟᱯᱟ ᱫᱚ ᱱᱟᱦᱟᱜ ᱵᱟᱵᱚᱱ ᱥᱮᱴᱮᱨ ᱫᱟᱲᱮᱭᱟᱜᱼᱟ ᱥᱮ, ᱟᱫᱚ ᱚᱱᱟ ᱠᱷᱟᱹᱛᱤᱨ ᱛᱮᱦᱮᱧ ᱨᱮᱜᱮ ᱦᱮᱡ ᱥᱮᱴᱮᱨ ᱦᱩᱭ ᱟᱠᱟᱱᱟ᱾ ᱟᱨ ᱱᱚᱰᱮ ᱠᱷᱚᱱᱟᱜ ᱱᱟᱦᱟᱜ ᱚᱱᱟ ᱱᱚᱢᱵᱚᱨ ᱡᱟᱦᱟᱸ ᱟᱨ ᱴᱤ ᱥᱟᱨᱴ ᱚᱱᱟ ᱠᱚ ᱱᱟᱦᱟᱜ ᱤᱫᱤ ᱛᱟᱨᱟᱭᱟᱵᱚᱱ ᱟᱨ ᱮᱱᱠᱟᱛᱮᱱ ᱪᱟᱞᱟᱜ ᱟᱵᱚᱱ ᱡᱷᱤ ᱛᱟᱠᱚ ᱚᱲᱟᱜ᱾ ᱛᱚ ᱱᱚᱜᱼᱚ ᱱᱚᱝᱠᱟ ᱠᱚ ᱪᱷᱩᱴᱟᱹᱣ ᱟᱠᱟᱱᱟ᱾ ᱛᱮᱦᱮᱧ ᱵᱷᱤᱛᱤᱨ ᱛᱮᱫᱚ ᱠᱚ ᱦᱩᱭᱟ, ᱧᱤᱫᱟᱹ ᱵᱷᱤᱛᱤᱨ ᱛᱮ᱾ ᱱᱚᱜᱼᱚ ᱱᱚᱰᱮ ᱥᱴᱮᱡᱽ ᱠᱚ ᱵᱮᱱᱟᱣᱮᱫᱼᱟ᱾ ᱱᱟᱣᱟ ᱡᱟᱭᱜᱟ ᱨᱮᱫᱚ ᱟᱹᱰᱤ ᱵᱚᱠᱟᱭᱤᱡ ᱞᱮᱠᱟᱢ ᱵᱩᱡᱷᱟᱹᱣᱟ᱾ ᱞᱟᱹᱭᱟᱢ ᱢᱟᱠᱚ ᱢᱤᱫ ᱴᱷᱮᱱ, ᱪᱟᱞᱟᱜᱼᱟ ᱢᱤᱫ ᱴᱷᱮᱱ᱾ ᱛᱚ ᱦᱟᱱᱛᱮ ᱠᱷᱚᱱᱟᱜ ᱵᱚᱞᱚᱭᱮᱱᱟ ᱵᱚᱱ ᱦᱟᱱᱛᱮ, ᱟᱨᱦᱚᱸ ᱱᱚᱛᱮ ᱨᱮ ᱟᱨᱦᱚᱸ ᱫᱚᱦᱲᱟ ᱠᱩᱞᱤ ᱠᱮᱫ ᱵᱚᱱ ᱛᱮ ᱱᱤᱛᱚᱜ ᱵᱟᱨᱦᱮ ᱥᱮᱫ ᱨᱮ ᱱᱟᱦᱟᱜ ᱱᱚᱰᱮ ᱵᱚᱱ ᱥᱮᱱ ᱞᱮᱱ ᱜᱮ᱾ ᱟᱨ ᱱᱚᱰᱮ ᱠᱚ ᱮᱢᱚᱜ ᱠᱟᱱᱟ BIB number ᱟᱨ ᱴᱤ ᱥᱟᱨᱴ᱾ ᱛᱚ ᱱᱚᱜᱼᱚᱭ ᱱᱚᱝᱠᱟ ᱛᱮᱦᱮᱧ ᱫᱚ ᱩᱱᱟᱹᱜ ᱵᱟᱠᱚ ᱵᱷᱤᱲᱟ᱾ ᱟᱨ ᱱᱤᱛᱚᱝ ᱥᱚᱢᱚᱭ ᱦᱚᱸ ᱱᱟᱦᱟᱜ ᱱᱤᱛᱚᱝ ᱫᱷᱟᱨᱟ ᱜᱮ ᱱᱮᱜᱼᱮ ᱠᱚ 10ᱴᱟ ᱠᱷᱚᱱᱟᱜ ᱠᱚ ᱠᱷᱩᱞᱟᱹᱣ ᱟᱠᱟᱫ ᱛᱮ, ᱮᱱᱠᱷᱟᱱ ᱱᱤᱛᱚᱝ ᱢᱟ ᱱᱚᱜᱼᱚᱭ 11ᱴᱟ ᱯᱟᱠᱷᱟ ᱯᱟᱠᱷᱤ ᱜᱮ ᱦᱩᱭᱩᱜ ᱠᱟᱱᱟ᱾ ᱟᱨ ᱛᱮᱦᱮᱧ ᱢᱟ ᱱᱟᱦᱟᱜ ᱢᱩᱪᱟᱹᱫ ᱫᱤᱱ ᱠᱟᱱᱟ, ᱟᱨ ᱟᱵᱚ ᱱᱟᱦᱟᱜ ᱢᱩᱪᱟᱹᱫ ᱫᱤᱱ ᱨᱮᱜᱮ ᱵᱚᱱ ᱤᱫᱤᱭᱮᱫᱼᱟ᱾ ᱦᱚᱞᱟ ᱢᱟᱦᱫᱮᱨ ᱠᱚᱨᱮ ᱠᱚ ᱤᱫᱤ ᱵᱟᱲᱟ ᱠᱮᱜᱼᱟ ᱠᱚ᱾ ᱟᱵᱚ ᱦᱚᱸ ᱚᱱᱠᱟ ᱫᱚ ᱦᱚᱞᱟ ᱛᱟᱦᱮᱸ ᱠᱟᱱ ᱛᱟᱦᱮᱱᱚᱜ, ᱟᱫᱚ ᱥᱟᱺᱜᱤᱧ ᱦᱚᱲ ᱤᱫᱤ ᱛᱮ ᱱᱟᱦᱟᱜ ᱦᱚᱞᱟ ᱵᱟᱵᱚᱱ ᱥᱮᱴᱮᱨ ᱫᱟᱲᱮᱭᱟᱫᱟ᱾ ᱛᱮᱦᱮᱧ ᱫᱚ ᱤᱱᱟᱹ ᱫᱚ ᱛᱮᱦᱮᱧ ᱵᱚᱱ ᱤᱫᱤᱭᱟ ᱟᱨ ᱛᱮᱦᱮᱧ ᱞᱮ ᱦᱮᱡ ᱵᱟᱥᱟ᱾ ᱛᱚ ᱚᱱᱟ ᱠᱷᱟᱹᱛᱤᱨ ᱱᱟᱦᱟᱜ ᱛᱮᱦᱮᱧ ᱵᱚᱱ ᱦᱮᱡ ᱟᱠᱟᱱᱟ᱾ ᱛᱚ ᱤᱫᱤ ᱞᱮᱜᱮ ᱵᱚᱱ ᱟᱵᱚ ᱦᱚᱸ ᱱᱚᱜᱼᱚ ᱱᱚᱝᱠᱟ᱾ ᱠᱤᱞᱳᱢᱤᱴᱟᱨ ᱠᱚᱣᱟᱜ᱾ ᱵᱮᱜᱽ ᱨᱮ᱾ ᱚᱰᱚᱠ ᱞᱮᱱ ᱜᱮ᱾ ᱵᱮᱜᱽ ᱨᱮᱠᱚ ᱮᱢ ᱟᱠᱟᱫᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ 21 ᱠᱤᱞᱳᱢᱤᱴᱟᱨ ᱢᱤᱫᱴᱤᱡ ᱢᱮᱱᱟᱜᱼᱟ, 10 ᱠᱤᱞᱳᱢᱤᱴᱟᱨ, 5 ᱠᱤᱞᱳᱢᱤᱴᱟᱨ ᱟᱨ 2 ᱠᱤᱞᱳᱢᱤᱴᱟᱨ᱾ ᱛᱚ ᱟᱵᱚ ᱫᱚ ᱱᱟᱦᱟᱜ ᱵᱚᱱ ᱯᱟᱨᱴᱤᱥᱤᱯᱮᱴ ᱟᱠᱟᱫᱼᱟ 10 ᱠᱤᱞᱳᱢᱤᱴᱟᱨ ᱨᱮ᱾ ᱟᱨ ᱚᱱᱠᱟ ᱜᱮ ᱱᱟᱦᱟᱜ ᱴᱟᱭᱤᱢ ᱢᱮᱱᱟᱜᱼᱟ, 21 ᱠᱤᱞᱳᱢᱤᱴᱟᱨ ᱠᱚᱫᱚ ᱱᱟᱦᱟᱜ ᱟᱠᱚ 3 ᱜᱷᱚᱱᱴᱟ ᱛᱮ ᱠᱚᱢᱯᱞᱤᱴ, ᱟᱨ 10 ᱠᱤᱞᱳᱢᱤᱴᱟᱨ ᱠᱚᱫᱚ ᱱᱟᱦᱟᱜ 1 ᱜᱷᱚᱱᱴᱟ 30 ᱢᱤᱱᱤᱴ ᱛᱮ ᱱᱟᱦᱟᱜ ᱠᱚᱢᱯᱞᱤᱴ, ᱟᱨ 5, 2 ᱦᱚᱸ ᱚᱱᱠᱟ ᱜᱮ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ᱾ ᱛᱚ ᱱᱤᱛᱚᱝ ᱫᱚ ᱥᱮᱴᱮᱨ ᱥᱮᱱᱚᱜ ᱟᱵᱚᱱ ᱡᱷᱤ ᱛᱟᱠᱚ ᱚᱲᱟᱜ᱾ ᱛᱟᱨᱟᱥᱤᱧ ᱵᱮᱲᱟ ᱟᱨ ᱱᱚᱛᱮ ᱫᱟᱬᱟ ᱵᱟᱲᱟ ᱵᱚᱱ ᱦᱮᱡ ᱟᱠᱟᱱᱟ᱾ ᱱᱚᱛᱮ ᱨᱮ ᱢᱟᱢᱚ ᱛᱟᱠᱚ ᱛᱟᱥ ᱠᱚ ᱮᱱᱮᱡ ᱠᱟᱱᱟ᱾ ᱟᱨ ᱱᱚᱛᱮ ᱱᱟᱦᱟᱜ ᱡᱟᱦᱮᱨ ᱥᱮᱱ ᱵᱚᱱ ᱦᱮᱡ ᱟᱠᱟᱱᱟ᱾ ᱟᱨ ᱱᱚᱜᱼᱚᱭ ᱥᱟᱨᱡᱚᱢ ᱫᱟᱨᱮ ᱟᱹᱰᱤ ᱜᱟᱱ ᱠᱚ ᱡᱤᱣᱤᱫ ᱟᱠᱟᱜᱼᱟ᱾ ᱱᱚᱜᱼᱚᱭ ᱛᱟᱨᱟᱝ, ᱱᱚᱣᱟ ᱫᱚ ᱱᱮᱛᱟᱨ ᱫᱷᱟᱨᱟ ᱜᱮᱠᱚ, ᱦᱳᱭ, ᱱᱚᱜᱼᱚᱭ ᱦᱩᱰᱤᱧ ᱫᱷᱟᱨᱟ ᱜᱮᱭᱟ, ᱱᱚᱜᱼᱚᱭ ᱱᱚᱝᱠᱟ, ᱱᱚᱣᱟ ᱠᱚ ᱦᱩᱰᱤᱧ ᱧᱚᱜ ᱜᱮᱭᱟ᱾ ᱟᱨ ᱩᱱᱤ ᱫᱚ ᱞᱟᱹᱴᱩᱭᱤᱡ, ᱱᱚᱜᱼᱚᱭ ᱠᱚ, ᱛᱚ ᱟᱹᱰᱤ ᱜᱟᱱ ᱠᱚ ᱡᱤᱣᱤᱫ ᱟᱠᱟᱜᱼᱟ ᱥᱟᱨᱡᱚᱢ ᱫᱟᱨᱮ᱾ ᱟᱨ ᱱᱚᱰᱮ ᱫᱚ ᱡᱟᱦᱮᱨ᱾ ᱟᱨ ᱱᱚᱛᱮ ᱨᱮ ᱡᱷᱤ ᱛᱟᱠᱚ ᱡᱳᱨᱥᱳᱨ ᱥᱟᱯᱷᱟ ᱠᱚ ᱪᱷᱩᱴᱟᱹᱣ ᱟᱠᱟᱱᱟ᱾ ᱱᱚᱜᱼᱚᱭ ᱠᱩᱰᱤ ᱠᱚᱛᱮ ᱟᱨ ᱵᱟᱦᱟ ᱱᱟᱦᱟᱜ ᱥᱮᱴᱮᱨᱚᱜ ᱠᱟᱱᱟ ᱥᱮ, ᱮᱱᱠᱷᱟᱱ ᱚᱱᱟ ᱠᱷᱟᱹᱛᱤᱨ ᱱᱟᱦᱟᱜ ᱱᱚᱜᱼᱚ ᱱᱚᱝᱠᱟ ᱥᱟᱯᱷᱟ ᱥᱟᱹᱯᱷᱤ ᱠᱚ ᱪᱷᱩᱴᱟᱹᱣ ᱟᱠᱟᱱᱟ᱾ ᱡᱷᱤ, ᱡᱤᱨᱟᱹᱣ ᱧᱚᱜᱚᱜ ᱯᱮ, ᱡᱤᱨᱟᱹᱣ ᱧᱚᱜᱚᱜ ᱯᱮ ᱡᱚᱛᱚ ᱦᱚᱲ ᱜᱮ᱾ ᱱᱚᱛᱮ ᱫᱚ ᱱᱚᱜᱼᱚᱭ ᱟᱛᱟᱨ ᱟᱠᱟᱫ, ᱦᱮᱸ᱾ ᱱᱚᱛᱮ ᱟᱨ ᱱᱚᱜᱼᱚᱭ ᱫᱚ ᱢᱟᱫ ᱫᱟᱨᱮ ᱱᱚᱝᱠᱟ ᱛᱮᱫᱚ ᱢᱮᱱᱟᱜᱼᱟ᱾ ᱢᱟᱫ ᱯᱟᱞᱦᱟ ᱠᱚ ᱟᱛᱟᱨ ᱟᱠᱟᱫᱼᱟ ᱱᱚᱜᱼᱚᱭ᱾ ᱢᱮᱱᱮᱫ ᱡᱤᱨᱟᱹᱣ ᱧᱚᱜᱚᱜ ᱯᱮ᱾ ᱦᱮᱸ, ᱱᱚᱜᱼᱚᱭ ᱪᱷᱩᱴᱟᱹᱣ ᱥᱮᱴᱮᱨ, ᱦᱳᱭ᱾ ᱚᱱᱟ ᱜᱮᱞᱤᱧ ᱞᱟᱹᱭᱮᱫᱼᱟ, ᱵᱟᱦᱟ ᱞᱟᱹᱜᱤᱫ ᱱᱟᱦᱟᱜ ᱥᱟᱯᱲᱟᱣ᱾ ᱟᱨ ᱱᱚᱛᱮ ᱨᱮ ᱦᱚᱯᱚᱱ ᱠᱚᱠᱚ ᱥᱟᱯᱷᱟᱭᱟ᱾ ᱠᱚᱲᱟ ᱦᱚᱯᱚᱱ, ᱟᱞᱮ ᱫᱚ ᱫᱟᱦᱨᱮ ᱫᱟᱦᱨᱮ ᱥᱮᱫ᱾ ᱦᱳᱭ᱾ ᱦᱳᱭ᱾ ᱛᱤᱥ ᱟᱠᱟᱫ ᱱᱟᱦᱟᱜ ᱯᱮ ᱵᱟᱦᱟ? ᱵᱟᱦᱟ ᱫᱚ 22᱾ 22 ᱛᱟᱹᱨᱤᱠᱷ? 22 ᱛᱟᱹᱨᱤᱠᱷ, ᱦᱳᱭ᱾ ᱚ, ᱛᱚᱵᱮ ᱱᱟᱦᱟᱜ ᱞᱮ ᱦᱮᱡ ᱧᱟᱢ ᱯᱮᱭᱟ᱾ ᱦᱤᱡᱩᱜ ᱯᱮ, ᱦᱤᱡᱩᱜ ᱯᱮ᱾ ᱦᱳᱭ᱾ ᱦᱤᱡᱩᱜ ᱯᱮ, ᱱᱚᱣᱟ ᱢᱟ ᱡᱚᱛᱚ ᱦᱚᱲᱟᱜ ᱠᱟᱱᱟ᱾ ᱦᱳᱭ, ᱦᱳᱭ᱾ ᱫᱚᱨᱠᱟᱨ ᱠᱟᱱ ᱜᱮᱭᱟ, ᱦᱤᱡᱩᱜ ᱯᱮ, ᱦᱳᱭ᱾ ᱦᱤᱡᱩᱜ ᱯᱮ᱾ ᱟᱹᱵᱤᱱ ᱫᱚ ᱪᱮᱫ ᱟᱹᱰᱤ ᱞᱟᱹᱴᱩᱣᱟᱜ ᱠᱩᱰᱤ ᱫᱚ, ᱡᱷᱤᱭᱟᱜ ᱠᱩᱰᱤ ᱫᱚ ᱱᱚᱣᱟ ᱫᱚ, ᱦᱮᱸ ᱥᱮ? ᱧᱮᱞ ᱢᱮ᱾ ᱦᱳᱭ᱾ ᱦᱮᱸ ᱥᱮ? ᱦᱟᱱᱛᱮ ᱥᱮ ᱱᱚᱜᱼᱚᱭ ᱫᱚ ᱦᱚᱯᱚᱱ ᱦᱚᱯᱚᱱ᱾ ᱟᱫᱚ᱾ ᱟᱨ ᱱᱚᱛᱮ ᱫᱚ ᱪᱮᱫ ᱥᱟᱵ ᱞᱟᱹᱜᱤᱫ ᱵᱤᱱ ᱚᱰᱚᱠ ᱧᱚᱜ ᱠᱟᱜᱼᱟ? ᱟᱜᱚ, ᱱᱚᱣᱟ ᱛᱮᱫᱚ ᱢᱟᱜᱟ ᱠᱚ᱾ ᱚ, ᱢᱤᱫᱴᱤᱡ ᱨᱮᱜᱮ ᱚᱱᱠᱟ ᱵᱟ, ᱢᱤᱫ ᱯᱟᱦᱴᱟ ᱛᱮᱫᱚ ᱠᱚ ᱢᱟᱜᱟ᱾ ᱢᱤᱫ ᱯᱟᱦᱴᱟ ᱛᱮᱫᱚ ᱞᱟᱜ᱾ ᱦᱳᱭ᱾ ᱢᱤᱫ ᱯᱟᱦᱴᱟ ᱛᱮᱫᱚ ᱢᱟᱜ᱾ ᱢᱟᱜ᱾ ᱵᱟᱥ, ᱦᱮᱸ᱾ ᱯᱩᱨᱟᱹ ᱞᱮ ᱪᱷᱩᱴᱟᱹᱣ᱾ ᱪᱷᱩᱴᱟᱹᱣ ᱜᱮ ᱱᱮᱜᱼᱮ ᱥᱮᱴᱮᱨ ᱦᱩᱭᱩᱜ ᱠᱟᱱ ᱫᱚ ᱱᱟᱦᱟᱜ ᱤᱱᱠᱟᱹ ᱛᱮᱜᱮ᱾ ᱟᱨ ᱵᱟᱠᱷᱟᱱ ᱫᱚ᱾ ᱱᱮᱜᱼᱮ ᱱᱤᱱᱟᱹᱜ ᱵᱟᱹᱠᱤ ᱟᱠᱟᱱᱟ ᱱᱚᱛᱮ᱾ ᱦᱳᱭ᱾ ᱱᱚᱣᱟ ᱫᱚ ᱢᱟᱲᱟᱝ ᱯᱮ ᱟᱛᱟᱨ ᱟᱠᱟᱜᱼᱟ? ᱦᱳᱭ, ᱟᱛᱟᱨ ᱟᱠᱟᱫ ᱞᱮ᱾ ᱱᱚᱣᱟ ᱵᱟᱨᱮ ᱵᱟᱨᱮ ᱛᱮᱞᱮ ᱟᱛᱟᱨ ᱟᱠᱟᱫᱼᱟ᱾ ᱦᱳᱭ, ᱦᱳᱭ᱾ ᱱᱚᱛᱮ ᱛᱚ ᱡᱚᱛᱚ ᱦᱚᱲ ᱜᱮ ᱱᱟᱦᱟᱜ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱱᱚᱜᱼᱚᱭ ᱛᱟᱨᱟᱥᱤᱧ ᱵᱮᱲᱟ ᱠᱚ ᱦᱮᱡ ᱟᱠᱟᱱᱟ᱾ ᱩᱱᱤ ᱱᱟᱭᱠᱮ ᱟᱭᱳ ᱛᱟᱞᱮ ᱩᱱᱤ ᱫᱚ᱾ ᱚ, ᱱᱚᱜᱼᱚ ᱱᱚᱛᱮ ᱨᱮ᱾ ᱢᱟᱹᱡᱷᱤ ᱟᱭᱳ᱾ ᱚᱱᱠᱟ ᱜᱮ ᱱᱟᱦᱟᱜ ᱱᱚᱰᱮ᱾ ᱱᱟᱹᱠᱤᱱ᱾ ᱚ ᱦᱚᱸ᱾ ᱢᱟᱹᱡᱷᱤ ᱟᱭᱳ ᱛᱟᱞᱮ᱾ ᱮᱱᱠᱷᱟᱱ ᱵᱟᱱᱟ ᱦᱚᱲ ᱛᱮ ᱱᱟᱦᱟᱜ ᱠᱤᱱ ᱪᱷᱩᱴᱟᱹᱣ ᱟᱠᱟᱱᱟ᱾ ᱥᱟᱯᱳᱨᱴ ᱱᱟᱦᱟᱜ, ᱦᱳᱭ᱾ ᱦᱳᱭ ᱛᱚ, ᱚᱱᱟ ᱜᱮ ᱱᱟᱦᱟᱜ ᱥᱟᱯᱳᱨᱴ ᱨᱮ ᱟᱯᱮ ᱢᱮᱱᱟᱜ ᱯᱮᱭᱟ ᱱᱟᱦᱟᱜ᱾ ᱦᱳᱭ᱾ ᱦᱳᱭ, ᱦᱳᱭ, ᱡᱚᱛᱚ ᱦᱚᱲ᱾ ᱫᱤᱥᱚᱢ ᱦᱚᱲ ᱠᱚ ᱦᱤᱡᱩᱜ ᱟᱠᱚ, ᱠᱩᱥᱤ ᱨᱟᱹᱥᱠᱟᱹ ᱠᱚ ᱮᱱᱮᱡ ᱤᱫᱤᱭᱟ, ᱪᱮᱫ ᱦᱚᱸ ᱩᱱᱠᱩᱣᱟᱜ ᱚᱥᱩᱵᱤᱫᱷᱟ ᱟᱞᱚ ᱦᱩᱭᱩᱜ ᱢᱟ᱾ ᱦᱳᱭ, ᱱᱟᱯᱟᱭ ᱜᱮᱵᱤᱱ ᱩᱭᱦᱟᱹᱨ ᱟᱠᱟᱜᱼᱟ᱾ ᱦᱳᱭ, ᱦᱳᱭ᱾ ᱚᱱᱟ ᱠᱷᱟᱹᱛᱤᱨ ᱛᱮᱜᱮ ᱪᱷᱩᱴᱟᱹᱣ ᱟᱠᱟᱱᱟᱞᱮ ᱟᱹᱰᱤ ᱡᱳᱨ᱾ ᱦᱳᱭ, ᱟᱨ ᱱᱤᱛᱚᱜ ᱱᱟᱦᱟᱜ ᱱᱤᱭᱟᱹ ᱠᱚ ᱥᱟᱯᱷᱟ ᱵᱟᱲᱟ ᱠᱟᱛᱮ ᱱᱟᱦᱟᱜ ᱟᱨ ᱨᱩᱣᱟᱹᱲ᱾ ᱦᱳᱭ, ᱦᱳᱭ᱾ ᱦᱳᱭ, ᱟᱫᱚ ᱟᱞᱮ ᱫᱚ ᱛᱟᱨᱟᱥᱤᱧ ᱚᱠᱛᱚ ᱫᱚ ᱟᱫᱚ ᱫᱤᱱ ᱜᱮ ᱠᱟᱹᱴᱤᱡ ᱞᱮ ᱦᱤᱡᱩᱜᱼᱟ᱾ ᱦᱳᱭ, ᱠᱟᱹᱴᱤᱡ ᱠᱟᱹᱴᱤᱡ᱾ ᱠᱟᱹᱢᱤ ᱵᱟᱲᱟᱭᱟ᱾ Time pass. Time pass. ᱱᱤᱭᱟᱹ ᱠᱚᱨᱮ ᱦᱚᱸ᱾ ᱟᱨ ᱱᱚᱝᱠᱟ ᱟᱨ ᱱᱤᱭᱟᱹ ᱢᱟ ᱱᱟᱦᱟᱜ ᱥᱟᱯᱷᱟ ᱢᱟ ᱟᱵᱚ ᱜᱮ ᱯᱟᱲᱟᱣ ᱟᱵᱚᱱ ᱫᱚ᱾ ᱦᱳᱭ, ᱦᱳᱭ᱾ ᱛᱚᱵᱮ ᱵᱟᱨᱮ ᱵᱟᱨᱮ ᱛᱮᱞᱮ ᱥᱟᱯᱷᱟ ᱵᱟᱲᱟᱭᱟ᱾ ᱦᱳᱭ᱾ ᱟᱞᱮ ᱫᱚ ᱫᱟᱬᱟᱱ ᱜᱮᱞᱮ ᱦᱮᱡ ᱟᱠᱟᱱ ᱫᱚ, ᱟᱞᱮ ᱫᱚᱞᱮ ᱢᱟᱲᱟᱝ ᱦᱟᱛᱟᱲᱚᱜ ᱠᱟᱱᱟ᱾ ᱱᱚᱛᱮᱱᱟᱜ ᱨᱟᱥᱛᱟ ᱛᱤᱱᱟᱹᱜ ᱱᱤᱪᱷᱩᱴᱤᱭᱟ ᱜᱮ ᱵᱩᱡᱷᱟᱹᱜ ᱠᱟᱱᱟ᱾ ᱱᱚᱜᱼᱚᱭ ᱛᱟᱨᱟᱝ ᱡᱤᱞᱤᱧ ᱨᱟᱥᱛᱟ, ᱱᱚᱝᱠᱟ ᱛᱮᱫᱚ ᱯᱩᱨᱟᱹ ᱜᱟᱡᱟᱲ ᱪᱟᱵᱟᱭᱮᱱᱟ, ᱵᱤᱨ ᱪᱟᱵᱟᱭᱮᱱᱟ᱾ ᱱᱚᱝᱠᱟ ᱛᱮᱦᱚᱸ ᱠᱣᱟᱴᱟᱨ ᱛᱟᱦᱮᱸ ᱠᱟᱱ ᱛᱟᱦᱮᱱᱚᱜ ᱨᱮᱞᱣᱮ ᱠᱚᱣᱟᱜ, ᱛᱚ ᱱᱤᱛᱚᱝ ᱫᱚ ᱯᱩᱨᱟᱹ ᱵᱤᱨ ᱮᱱᱟ᱾ ᱟᱨ ᱦᱟᱱᱟ ᱵᱷᱤᱛᱤᱨ ᱥᱮᱱ ᱨᱮ ᱢᱮᱱᱟᱜ ᱠᱚᱣᱟ ᱨᱟᱴ-ᱨᱩᱴ, ᱰᱤᱰᱷᱟᱹᱲᱤ ᱠᱚ ᱛᱤᱭᱩᱜᱮᱫ ᱠᱚᱣᱟ᱾ ᱱᱚᱜᱼᱚᱭ ᱱᱚᱛᱮ ᱩᱱᱠᱩ ᱥᱮ ᱱᱟᱦᱟᱜ ᱰᱤᱰᱷᱟᱹᱲᱤ ᱡᱚᱢ ᱞᱟᱹᱜᱤᱫ ᱩᱱᱠᱩ ᱦᱟᱱᱛᱮ ᱨᱮ ᱟᱨ ᱢᱮᱱᱟᱜ ᱠᱚᱣᱟ᱾ ᱚᱱᱮ ᱚᱸᱰᱮ ᱰᱤᱰᱷᱟᱹᱲᱤ ᱫᱟᱨᱮ ᱢᱮᱱᱟᱜᱼᱟ, ᱚᱱᱮ ᱢᱤᱫᱴᱟᱝ ᱯᱩᱞᱥᱩ ᱯᱩᱞᱥᱩ ᱜᱮ ᱧᱮᱞᱚᱜ ᱠᱟᱱᱟ ᱚᱱᱮ ᱚᱱᱛᱮ ᱨᱮ᱾ ᱠᱷᱟᱵᱽᱲᱚᱭᱮᱫ ᱠᱚᱣᱟ ᱠᱚ᱾ ᱛᱚ ᱱᱤᱛᱚᱝ ᱫᱚ ᱨᱩᱣᱟᱹᱲ ᱞᱟᱹᱜᱤᱫ ᱵᱚᱱ ᱚᱲᱟᱜ ᱛᱮ᱾ ᱟᱨ ᱡᱷᱤ ᱫᱚ ᱱᱟᱦᱟᱜ ᱛᱟᱭᱚᱢ ᱦᱟᱛᱟᱲᱚᱜ ᱠᱟᱱᱟᱭ, ᱚᱸᱰᱮ ᱠᱚ ᱥᱟᱯᱷᱟ ᱧᱚᱜᱮᱜᱼᱟ ᱠᱟᱹᱴᱤᱡ ᱟᱨ ᱦᱤᱡᱩᱜᱼᱟᱭ ᱱᱟᱦᱟᱜ᱾ ᱛᱚ ᱟᱠᱚ ᱫᱚ ᱱᱟᱦᱟᱜ ᱛᱟᱵᱚᱱ ᱵᱟᱨᱦᱮ ᱵᱟᱨᱦᱮ ᱛᱮᱠᱚ ᱥᱟᱯᱷᱟᱭᱮᱜᱼᱟ, ᱡᱟᱦᱟᱸ ᱨᱮ ᱱᱟᱦᱟᱜ ᱪᱮᱫ ᱞᱮᱠᱟᱧ ᱞᱟᱹᱭ ᱟᱵᱚᱱᱟ, ᱦᱳᱭ ᱥᱟᱭᱤᱰ ᱥᱟᱭᱤᱰ ᱛᱮ, ᱵᱟᱠᱷᱟᱱ ᱦᱟᱸᱜ ᱚᱠᱚᱭ ᱠᱚ ᱛᱟᱵᱚᱱ ᱚᱠᱟ ᱞᱮᱠᱟ ᱯᱮ ᱢᱚᱱᱮᱭᱟ᱾ ᱟᱨ ᱡᱟᱦᱟᱸ ᱨᱮ ᱱᱟᱦᱟᱜ ᱵᱚᱸᱜᱟ ᱵᱩᱨᱩ ᱠᱚ ᱦᱩᱭᱩᱜᱼᱟ, ᱚᱸᱰᱮ ᱫᱚ ᱱᱟᱦᱟᱜ ᱠᱚᱲᱟ ᱜᱮᱠᱚ ᱥᱟᱯᱷᱟᱭᱟ᱾ ᱛᱚ ᱱᱚᱛᱮ ᱟᱠᱚ ᱫᱚ ᱥᱟᱭᱤᱰ ᱫᱷᱟᱨᱟ ᱨᱮᱠᱚ ᱥᱟᱯᱷᱟᱭᱮᱜᱼᱟ᱾ ᱱᱤᱛᱚᱝ ᱱᱤᱠᱟᱹᱛᱮ ᱛᱟᱲᱟᱢ ᱵᱟᱲᱟ ᱠᱟᱛᱮ ᱥᱮᱱᱚᱜ ᱟᱵᱚᱱ᱾ ᱟᱵᱚ ᱥᱮᱴᱮᱨᱚᱜ ᱛᱮ ᱱᱟᱦᱟᱜ ᱟᱹᱭᱩᱵ ᱜᱚᱫᱚᱜᱼᱟ, ᱟᱹᱭᱩᱵ ᱦᱚᱸ ᱟᱹᱭᱩᱵᱚᱜᱼᱟ ᱟᱨ ᱥᱮᱴᱮᱨ ᱦᱚᱸᱵᱚᱱ ᱥᱮᱴᱮᱨᱚᱜᱼᱟ᱾ ᱟᱹᱰᱤ ᱡᱤᱞᱤᱧ ᱜᱮᱵᱚᱱ ᱦᱮᱡ ᱟᱠᱟᱱᱟ ᱛᱟᱲᱟᱢ ᱛᱟᱲᱟᱢ ᱛᱮ᱾ ᱧᱮᱞ ᱤᱫᱤᱭᱮᱫᱼᱟ ᱵᱚᱱ᱾ ᱢᱩᱱᱜᱟᱹ ᱟᱲᱟᱜ ᱥᱚᱠᱛᱚ ᱢᱮᱱᱟᱜᱼᱟ ᱱᱚᱛᱮ, ᱛᱚ ᱥᱤᱫ ᱛᱟᱨᱟᱭᱟᱵᱚᱱ᱾ ᱱᱚᱛᱮ ᱠᱷᱚᱱᱟᱜ ᱤᱫᱤ ᱛᱟᱨᱟᱭᱟᱵᱚᱱ᱾ ᱵᱟᱦᱟ ᱟᱠᱟᱱᱟ ᱥᱚᱠᱛᱚ ᱛᱷᱚᱯᱮ ᱛᱷᱚᱯᱮ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱢᱩᱪᱟᱹᱫ ᱠᱟᱜᱼᱟ ᱵᱚᱱ᱾ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾